तो जबरदस्ती हटा रहा है, तो नहीं मिलेगा, नहीं देंगे। ये गड्ढा कैसे हुआ? गड्ढा है, कोयला निकाला, इसलिए गड्ढा है, देखो, बहुत बड़ा पहाड़ बना दिया है। इसको लेवल करने से बहुत खेती उती करके कोई फसल होना था, खा लेना था, दिक्कत है इसमें, सबको परेशान। ᱱᱚᱜᱼᱚᱭ ᱜᱟᱛᱮ ᱠᱚ, ᱧᱮᱞ ᱯᱮ, ᱦᱟᱱᱮ ᱚᱱᱟ ᱟᱲᱮ ᱛᱮᱫᱚ, ᱟᱨ ᱱᱚᱰᱮ ᱫᱚ ᱠᱚᱭᱞᱟ ᱨᱮᱱᱟᱜ ᱰᱟᱢᱯᱤᱝ ᱠᱟᱱᱟ᱾ ᱟᱨ ᱱᱚᱰᱮ ᱠᱷᱚᱱ ᱠᱚᱭᱞᱟ ᱠᱚ ᱥᱟᱯᱞᱟᱭ ᱮᱫᱟ᱾ ᱱᱚᱣᱟ ᱠᱚ ᱠᱚᱭᱞᱟ ᱫᱚ ᱠᱟᱱᱟ ᱯᱟᱠᱩᱲ ᱡᱮᱞᱟ ᱨᱮᱱᱟᱜ ᱠᱟᱴᱷᱟᱞᱰᱤ, ᱵᱤᱥᱩᱱᱯᱩᱨ, ᱛᱟᱞᱡᱷᱟᱹᱨᱤ, ᱟᱢᱲᱟᱯᱟᱲᱟ ᱯᱨᱚᱠᱷᱚᱸᱰ ᱨᱮᱱᱟᱜ ᱠᱟᱱᱟ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱰᱷᱮᱨ ᱴᱨᱮᱱ ᱟᱨ ᱠᱚᱭᱞᱟ ᱦᱚᱸ ᱛᱤᱱᱟᱹᱜ ᱰᱷᱮᱨ ᱠᱚ ᱰᱟᱢᱯᱤᱝ ᱡᱟᱨᱣᱟ ᱟᱠᱟᱫᱟ᱾ ᱡᱚᱦᱟᱨ ᱥᱟᱱᱟᱢ ᱜᱟᱛᱮ ᱠᱚ, ᱤᱧ ᱜᱮ ᱯᱨᱚᱫᱤᱯ ᱥᱚᱨᱮᱱ ᱟᱨ ᱟᱯᱮ ᱯᱮ ᱧᱮᱞ ᱮᱫᱟ ᱯᱨᱚᱫᱤᱯ ᱥᱚᱨᱮᱱ ᱵᱞᱚᱜ᱾ ᱛᱚ ᱜᱟᱛᱮ ᱠᱚ, ᱛᱮᱦᱮᱧ ᱫᱚ ᱢᱤᱫᱴᱟᱝ ᱟᱵᱚ ᱱᱚᱣᱟ ᱡᱷᱟᱲᱠᱷᱚᱸᱰ ᱫᱤᱥᱚᱢ ᱨᱮᱱᱟᱜ ᱵᱮᱵᱚᱥᱛᱷᱟ ᱟᱨ ᱟᱵᱚ ᱥᱟᱢᱱᱮ ᱨᱮᱱᱟᱜ ᱟᱵᱚ ᱤᱨᱫ ᱜᱤᱨᱫ ᱨᱮ ᱪᱮᱫ ᱞᱮᱠᱟ ᱦᱟᱞᱟᱛ ᱢᱮᱱᱟᱜᱼᱟ, ᱟᱵᱚ ᱱᱚᱣᱟ ᱥᱟᱱᱛᱷᱟᱞ ᱯᱟᱨᱜᱟᱱᱟ ᱨᱮ TNT act, SPT act, ᱱᱚᱣᱟ ᱠᱚ ᱛᱟᱦᱮᱱ ᱛᱩᱞᱩᱡ ᱱᱚᱣᱟ ᱡᱷᱟᱲᱠᱷᱚᱸᱰ ᱫᱤᱥᱚᱢ ᱨᱮ ᱟᱵᱚᱣᱟᱜ ᱡᱚᱞ ᱡᱚᱝᱜᱚᱞ ᱡᱚᱢᱤᱱ ᱚᱫᱷᱤᱜᱨᱚᱦᱚᱱ ᱨᱮᱱᱟᱜ ᱟᱹᱰᱤ ᱟᱞᱜᱟ ᱟᱨ ᱟᱹᱰᱤ ᱟᱥᱟᱱᱤ ᱛᱮᱠᱚ ᱟᱵᱚ ᱟᱹᱫᱤᱵᱟᱹᱥᱤ, ᱵᱷᱳᱞᱮ ᱵᱷᱟᱞᱮ ᱟᱹᱫᱤᱵᱟᱹᱥᱤ ᱱᱟᱥᱮᱭᱟᱜ ᱛᱮᱠᱚ ᱵᱩᱞᱟᱹᱣ ᱠᱟᱛᱮ ᱢᱤᱫ ᱵᱟᱨ ᱫᱟᱞᱟᱞ ᱦᱚᱛᱮ ᱛᱮ ᱟᱵᱚᱣᱟᱜ ᱡᱟᱭᱜᱟ ᱜᱟᱛᱮ ᱠᱚ ᱢᱤᱫ ᱵᱟᱨ ᱯᱟᱲᱦᱟᱜ ᱠᱚᱲᱟ ᱦᱩᱭ ᱛᱩᱞᱩᱡ ᱨᱮᱦᱚᱸ ᱩᱱᱠᱩᱣᱟᱜ ᱠᱟᱛᱷᱟ ᱵᱟᱝ ᱠᱚ ᱟᱸᱡᱚᱢᱮᱫ ᱠᱟᱱᱟ᱾ ᱯᱚᱭᱥᱟ ᱛᱮᱠᱚ ᱟᱹᱠᱷᱨᱤᱧᱚᱜ ᱠᱟᱱ ᱛᱟᱵᱚᱱᱟ ᱟᱵᱚᱨᱮᱱ ᱡᱩᱣᱟᱹᱱ ᱠᱚ ᱟᱨ ᱢᱤᱫ ᱟᱫᱷᱟ ᱟᱫᱷᱩᱨᱟ ᱯᱟᱲᱦᱟ ᱞᱮᱠᱷᱟ ᱵᱚᱭᱦᱟ ᱠᱚ᱾ ᱛᱚ ᱱᱚᱜᱼᱚᱭ ᱱᱚᱣᱟ ᱚᱠᱟ ᱱᱤᱭᱩᱡᱽ ᱯᱮ ᱧᱮᱞ ᱠᱮᱫ, ᱨᱮᱱᱟᱜ ᱠᱞᱤᱯ ᱯᱮ ᱧᱮᱞ ᱠᱮᱫ, ᱱᱚᱣᱟ ᱫᱚ ᱟᱵᱚ ᱱᱚᱣᱟ ᱥᱟᱱᱛᱷᱟᱞ ᱯᱟᱨᱜᱟᱱᱟ ᱨᱮᱱᱟᱜ ᱞᱤᱴᱤᱯᱟᱲᱟ ᱵᱤᱫᱷᱟᱱ ᱥᱚᱵᱷᱟ ᱨᱮᱱᱟᱜ ᱟᱨ ᱨᱟᱡᱽᱢᱚᱦᱚᱞ ᱞᱳᱠᱥᱚᱵᱷᱟ ᱠᱷᱮᱛᱨᱚ ᱨᱮᱱᱟᱜ ᱱᱚᱣᱟ ᱠᱚᱭᱞᱟ ᱠᱷᱟᱫᱟᱱ ᱠᱟᱱᱟ᱾ ᱟᱨ ᱱᱚᱣᱟ ᱠᱚᱭᱞᱟ ᱠᱷᱟᱫᱟᱱ ᱨᱮ ᱱᱚᱰᱮ ᱱᱩᱠᱩᱣᱟᱜ ᱡᱟᱭᱜᱟ ᱡᱩᱢᱤ ᱪᱟᱞᱟᱣ ᱮᱱᱟ, ᱚᱲᱟᱜ ᱨᱟᱹᱯᱩᱫ ᱮᱱᱟ, ᱠᱟᱴ ᱦᱟᱥᱟ ᱥᱟᱱᱟᱢ ᱪᱟᱞᱟᱣ ᱮᱱᱟ᱾ ᱢᱮᱱᱠᱷᱟᱱ ᱱᱩᱠᱩ ᱫᱚ ᱢᱮᱫ ᱠᱚ ᱟᱸᱫᱷᱟᱭ ᱛᱟᱵᱚᱱᱟ, ᱢᱮᱫ ᱠᱚ ᱠᱟᱬᱟᱭ ᱛᱟᱵᱚᱱᱟ᱾ ᱟᱞᱮ ᱪᱷᱮᱛᱨᱚ ᱦᱚᱸ ᱚᱱᱠᱟ ᱜᱮ ᱢᱤᱫᱴᱟᱝ ᱠᱷᱟᱫᱟᱱ ᱠᱷᱩᱞᱟᱹᱜ ᱞᱟᱹᱜᱤᱫ ᱱᱟᱦᱟᱜ, ᱟᱨ ᱱᱚᱣᱟ ᱨᱮ ᱤᱧ ᱵᱟᱹᱧ ᱵᱟᱲᱟᱭᱟ, ᱵᱟᱹᱧ ᱠᱟᱞᱯᱚᱱᱟ ᱟᱠᱟᱫᱟ, ᱥᱮ ᱟᱯᱮ ᱦᱚᱸ ᱵᱟᱯᱮ ᱵᱟᱲᱟᱭᱟ ᱪᱮᱫ ᱦᱩᱭᱩᱜᱼᱟ ᱪᱮᱫ ᱵᱟᱝ᱾ ᱢᱮᱫ ᱥᱟᱢᱟᱝ ᱨᱮ ᱱᱚᱣᱟ ᱡᱚᱵ ᱫᱩᱨᱫᱟᱥᱟ, 1 ᱠᱤᱞᱳᱢᱤᱴᱟᱨ ᱞᱟᱜᱽᱵᱷᱟᱜᱽ ᱱᱚᱣᱟ ᱚᱠᱟ ᱥᱚᱢᱚᱥᱭᱟ ᱱᱤᱛᱚᱜ ᱱᱤᱭᱩᱡᱽ ᱤᱭᱟᱹ ᱯᱮ ᱧᱮᱞ ᱠᱮᱫᱟ, 1 ᱠᱤᱞᱳᱢᱤᱴᱟᱨ ᱫᱩᱨ ᱨᱮ ᱢᱮᱱᱟᱜᱼᱟ᱾ ᱟᱨ ᱟᱞᱮ ᱥᱮᱫ ᱨᱮ ᱦᱚᱸ ᱠᱷᱟᱫᱟᱱ ᱠᱷᱩᱞᱟᱹᱜ ᱞᱟᱹᱜᱤᱫ᱾ ᱢᱮᱱᱠᱷᱟᱱ ᱡᱟᱦᱟᱸᱭᱮᱢ ᱨᱚᱲᱟ, ᱩᱱᱤ ᱱᱟᱠᱥᱟᱞᱤ ᱨᱮ ᱜᱷᱳᱥᱤᱛ ᱢᱮᱭᱟ, ᱡᱟᱦᱟᱸᱭᱮᱢ ᱨᱚᱠᱟᱣᱟ, ᱫᱟᱞᱟᱞᱮ ᱢᱮᱛᱟᱣᱟᱢᱟ, ᱢᱚᱡᱽ ᱟᱜ ᱮᱢ ᱠᱟᱹᱢᱤᱭᱟ, ᱵᱟᱹᱲᱤᱡ ᱮ ᱢᱮᱛᱟᱣᱟᱢᱟ᱾ ᱢᱮᱱᱠᱷᱟᱱ ᱡᱟᱦᱟᱸᱭ ᱫᱟᱞᱟᱞᱤᱭᱟᱭ, ᱩᱱᱤ ᱫᱚ ᱢᱚᱡᱽ ᱜᱮ ᱟᱭᱟᱜ ᱢᱚᱱᱮ ᱛᱮᱫᱚᱭ ᱢᱮᱱᱟ᱾ ᱥᱟᱹᱨᱤᱜᱮ ᱵᱚᱭᱦᱟ ᱠᱚ, ᱟᱹᱰᱤ ᱫᱩᱠ ᱥᱟᱞᱟᱜ ᱟᱯᱮ ᱠᱚᱧ ᱞᱟᱹᱭ ᱟᱯᱮ ᱠᱟᱱᱟ, ᱢᱮᱱᱠᱷᱟᱱ ᱤᱧ ᱦᱚᱸ ᱪᱮᱫ ᱦᱚᱸ ᱵᱟᱹᱧ ᱨᱚᱲ ᱫᱟᱲᱮᱭᱟᱜ ᱠᱟᱱᱟ᱾ ᱤᱧ ᱢᱚᱛᱚ ᱪᱮᱫ ᱤᱧ ᱪᱤᱠᱟᱹᱭᱟ? ᱟᱨᱦᱚᱸ ᱤᱧ ᱮᱜᱮᱱᱥᱴ ᱨᱮ, ᱭᱟᱱᱤ ᱠᱤ ᱦᱟᱡᱟᱨ ᱦᱚᱲ ᱢᱮᱱᱟᱜ ᱠᱚᱣᱟ᱾ ᱢᱮᱱᱠᱷᱟᱱ ᱪᱮᱫ ᱮᱢ ᱢᱮᱱᱟ? ᱚᱱᱟ ᱤᱭᱟᱹᱛᱮ ᱱᱚᱣᱟ ᱫᱩᱨᱫᱟᱥᱟ ᱚᱠᱟ ᱵᱚᱱ ᱧᱮᱞᱮᱫ ᱠᱟᱱᱟ, ᱛᱤᱱᱟᱹᱜ ᱫᱤᱱ ᱢᱮᱱ ᱠᱟᱫᱟ ᱠᱚ, अन्याय कभी मत सहना, अगर अन्याय के खिलाफ लड़ते लड़ते मर जाओगे तो आने वाला पीढ़ी उसका बदला लेगा, लेकिन अगर अन्याय सहते सहते अगर जियोगे तो आने वाला पीढ़ी भी अन्याय सहते रहे। लेकिन सिधो कान्हू चांद भैरू अन्याय के खिलाफ ᱠᱚ ᱞᱟᱹᱲᱦᱟᱹᱭ ᱞᱮᱱᱟ, ᱡᱤᱣᱤ ᱠᱚ ᱟᱞᱟᱭ ᱞᱮᱫᱟ᱾ ᱱᱤᱛᱚᱜ ᱚᱱᱟ ᱨᱮᱭᱟᱜ ᱵᱟᱫᱞᱟ ᱵᱟᱵᱚᱱ ᱦᱟᱛᱟᱣ ᱫᱟᱲᱮᱭᱟᱜ ᱠᱟᱱᱟ᱾ ᱟᱝᱨᱮᱡᱽ ᱜᱚᱵᱚᱞ ᱨᱮ ᱞᱮᱠᱟᱜᱮ ᱟᱵᱚ ᱱᱤᱛᱚᱜ ᱮᱴᱟᱜ ᱜᱩᱨᱡᱟᱨ ᱠᱚ ᱥᱮ ᱮᱴᱟᱜ ᱯᱩᱸᱡᱤᱯᱟᱹᱛᱤ ᱟᱨ ᱞᱟᱹᱴᱩ ᱟᱢᱤᱨ ᱦᱚᱲᱟᱜ ᱜᱚᱵᱚᱞ ᱨᱮ ᱢᱮᱱᱟᱜ ᱵᱚᱱᱟ᱾ ᱵᱚᱭᱦᱟ ᱠᱚ, ᱢᱟ ᱱᱚᱣᱟ ᱵᱷᱤᱰᱤᱭᱳ, ᱪᱮᱫᱟᱜ ᱡᱮ ᱵᱷᱤᱰᱤᱭᱳ ᱞᱟᱢᱵᱟᱜ ᱠᱟᱱᱟ, ᱚᱱᱟ ᱤᱭᱟᱹᱛᱮ ᱵᱷᱤᱰᱤᱭᱳ ᱞᱟᱦᱟ ᱥᱮᱫ ᱧᱮᱞ ᱛᱟᱵᱚᱱ ᱯᱮ᱾ ᱚᱸᱰᱮᱱᱟᱜ ᱫᱩᱨᱫᱟᱥᱟ, ᱪᱮᱫ ᱞᱮᱠᱟ ᱱᱚᱸᱰᱮᱱ ᱠᱚ ᱦᱚᱲ ᱢᱮᱱᱟᱜ ᱠᱚᱣᱟ, ᱪᱮᱫ ᱞᱮᱠᱟ ᱚᱸᱰᱮᱱᱟᱜ ᱡᱟᱭᱜᱟ ᱡᱚᱢᱤ ᱞᱟ ᱠᱟᱛᱮ ᱠᱚᱭᱞᱟ ᱩᱰᱩᱝ ᱠᱟᱛᱮ ᱵᱩᱨᱩ ᱠᱚ ᱵᱮᱱᱟᱣ ᱦᱚᱴᱚ ᱠᱟᱫᱟ, ᱜᱷᱟᱰᱞᱟᱜ ᱠᱚ ᱵᱮᱱᱟᱣ ᱦᱚᱴᱚ ᱠᱟᱫᱟ, ᱚᱸᱰᱮ ᱪᱟᱥ ᱨᱮᱱᱟᱜ ᱞᱟᱭᱚᱠ ᱠᱟᱛᱷᱟ ᱠᱚ, ᱱᱚᱣᱟ ᱟᱹᱰᱤ ᱵᱷᱟᱵᱽᱱᱟ ᱨᱮᱱᱟᱜ ᱠᱟᱛᱷᱟ ᱠᱟᱱᱟ᱾ ᱵᱚᱭᱦᱟ ᱠᱚ, ᱱᱚᱣᱟ ᱵᱷᱤᱰᱤᱭᱳ ᱡᱟᱹᱥᱛᱤ ᱥᱮ ᱡᱟᱹᱥᱛᱤ, ᱡᱟᱫᱟ ᱥᱮ ᱡᱟᱫᱟ ᱥᱮᱭᱟᱨ ᱛᱟᱵᱚᱱ ᱯᱮ᱾ ᱟᱨᱦᱚᱸ ᱱᱚᱝᱠᱟ ᱜᱮ ᱟᱯᱮ ᱥᱟᱢᱟᱝ ᱨᱮ ᱤᱢᱯᱚᱨᱴᱮᱱᱴ ᱤᱢᱯᱚᱨᱴᱮᱱᱴ ᱵᱷᱤᱰᱤᱭᱳ ᱟᱯᱮ ᱥᱟᱢᱟᱝ ᱨᱮ᱾ अलग क्या मांगेंगे? और हमको सब जो भी देना है, जो सभी को देना है। तो अब इसका कहना कि पूरे गांव को जो मुआवजा नहीं मिलता है, जो भी सरकार है, माननीय मुख्यमंत्री से कहना चाहिए, इन गरीबों पर, इन लाचारों पर, इन बेबस आदिवासी भाइयों पर जो है कृपा करें और संज्ञान लें, ताकि इनका जो उचित मुआवजा मिल सके। आप देख रहे हैं झारखंड।